ᱦᱟᱺᱰᱤ ᱟᱹᱠᱷᱨᱤᱧ ᱯᱟᱹᱣᱨᱟᱹ ᱟᱹᱠᱷᱨᱤᱧ ᱫᱚ ᱵᱟᱝ, ᱡᱚᱢᱟᱜ ᱦᱚᱸ ᱟᱹᱠᱷᱨᱤᱧ ᱜᱟᱱᱚᱜᱼᱟ, ᱥᱮ ᱟᱨᱚ ᱞᱩᱜᱽᱲᱤ ᱞᱟᱯᱚ ᱦᱚᱸ ᱟᱹᱠᱷᱨᱤᱧ ᱜᱟᱱᱚᱜᱼᱟ, ᱟᱨᱚ ᱱᱟᱱᱟ ᱨᱚᱠᱚᱢ ᱵᱮᱵᱽᱥᱟ ᱦᱮᱱᱟᱜᱼᱟ, ᱡᱟᱦᱟᱸ ᱫᱚ ᱚᱲᱟᱜ ᱨᱮ ᱫᱩᱲᱩᱵ ᱠᱟᱛᱮ ᱦᱚᱸ ᱠᱚᱨᱟᱣ ᱜᱟᱱᱚᱜᱼᱟ᱾ ᱤᱧᱤᱧ ᱞᱟᱹᱭᱟ, ᱢᱟᱹᱭ ᱛᱟᱠᱚ, ᱫᱟᱹᱭ ᱛᱟᱠᱚ, ᱥᱟᱱᱟᱢ ᱦᱚᱲᱜᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱩᱱᱤ ᱫᱤᱫᱤᱭ ᱢᱮᱱᱫᱟ, ᱦᱟᱺᱰᱤ ᱯᱟᱹᱣᱨᱟᱹ ᱟᱹᱠᱷᱨᱤᱧ ᱵᱚᱱᱫ ᱛᱟᱵᱚᱱ ᱯᱮ ᱟᱨ ᱡᱟᱦᱟᱱᱟᱜ ᱠᱟᱹᱴᱤᱡ ᱢᱟᱹᱴᱤᱡ ᱵᱤᱡᱽᱱᱮᱥ ᱞᱟᱜᱟᱣ ᱛᱟᱵᱚᱱ ᱯᱮ, ᱥᱮ ᱠᱤᱪᱨᱤᱡ ᱞᱩᱜᱽᱲᱤ ᱟᱭᱢᱟ ᱞᱮᱠᱟᱱᱟᱜ ᱞᱟᱜᱟᱣ ᱛᱟᱵᱚᱱ ᱯᱮ ᱟᱹᱠᱷᱨᱤᱧ, ᱢᱮᱱᱠᱷᱟᱱ ᱦᱟᱺᱰᱤ ᱟᱹᱠᱷᱨᱤᱧ ᱫᱚ ᱵᱚᱱᱫ ᱛᱟᱵᱚᱱ ᱯᱮ᱾ ᱟᱨ ᱟᱵᱚᱨᱮᱱ ᱦᱮᱢᱟᱱᱛ ᱥᱚᱨᱮᱱ ᱥᱚᱨᱠᱟᱨ ᱦᱚᱸ ᱱᱚᱝᱠᱟ ᱠᱟᱛᱷᱟᱭ ᱢᱮᱱ ᱞᱮᱫᱟ, ᱦᱟᱺᱰᱤ ᱯᱟᱹᱣᱨᱟᱹ ᱫᱚ ᱵᱚᱱᱫ ᱛᱟᱵᱚᱱ ᱯᱮ ᱟᱨ ᱡᱟᱦᱟᱱᱟᱜ ᱨᱮᱥᱚᱱ ᱠᱟᱹᱴᱤᱡ ᱢᱟᱹᱴᱤᱡ ᱫᱚᱠᱟᱱ ᱪᱟᱞᱟᱣ ᱛᱟᱵᱚᱱ ᱯᱮ᱾ ᱡᱩᱫᱤ ᱯᱟᱭᱥᱟ ᱵᱟᱝ ᱦᱩᱭᱩᱜ ᱠᱟᱱ ᱠᱷᱟᱡ ᱛᱚ ᱥᱚᱨᱠᱟᱨᱮ ᱮᱢᱚᱜᱼᱟ, ᱱᱚᱝᱠᱟ ᱟᱵᱚᱨᱮᱱ ᱦᱮᱢᱟᱱᱛ ᱥᱚᱨᱮᱱᱮ ᱢᱮᱱ ᱞᱮᱫᱟ᱾ ᱛᱚ ᱵᱚᱭᱦᱟ ᱠᱚ, ᱟᱯᱮ ᱡᱟᱦᱟᱸ ᱩᱱᱤ ᱫᱤᱫᱤᱭ ᱢᱮᱱ ᱠᱟᱜ ᱪᱮᱫ ᱠᱚ ᱠᱟᱛᱷᱟ, ᱫᱟᱢᱟᱱ ᱫᱟᱢᱟᱱ ᱠᱟᱛᱷᱟᱭ ᱨᱚᱲ ᱠᱟᱫᱟ, ᱚᱱᱟ ᱟᱸᱡᱚᱢ ᱞᱟᱹᱜᱤᱫ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱛᱚᱵᱮ ᱟᱹᱱᱤᱡ ᱜᱮ ᱟᱯᱮᱭᱟᱜ ᱫᱤᱢᱟᱜᱽ ᱥᱮ ᱢᱮᱫ ᱦᱚᱸ ᱡᱷᱤᱡᱩᱜ ᱛᱟᱯᱮᱭᱟ᱾ ᱛᱚ ᱵᱚᱭᱦᱟ ᱠᱚ, ᱥᱟᱱᱟᱢ ᱠᱚᱜᱮ ᱡᱚᱦᱟᱨ ᱜᱮ᱾ ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱟᱵᱚᱣᱟᱜ ᱮᱪ ᱮᱢ ᱥᱚᱨᱮᱱ ᱤᱭᱩᱴᱩᱵᱽ ᱪᱮᱱᱮᱞ᱾ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱮᱛᱚᱦᱚᱵ ᱠᱟᱜᱼᱟ᱾ ᱟᱞᱮ ᱫᱚᱞᱮ ᱦᱮᱡ ᱠᱟᱱᱟ ᱡᱷᱟᱲᱜᱨᱟᱢ ᱠᱷᱚᱱ, ᱡᱷᱟᱲᱜᱨᱟᱢ ᱡᱮᱞᱟ ᱨᱮᱱᱟᱜ ᱮᱠᱫᱚᱢ ᱥᱩᱵᱷᱟᱥ ᱯᱚল্ᱞᱤ ᱟᱛᱳ ᱠᱷᱚᱱ ᱞᱮ ᱦᱮᱡ ᱟᱠᱟᱱᱟ᱾ ᱟᱨ ᱟᱞᱮ ᱫᱚ ᱫᱚᱠᱟᱱ ᱞᱮ ᱟᱹᱜᱩ ᱟᱠᱟᱫᱟ ᱢᱟᱫᱷᱮᱨ ᱫᱚᱥᱚᱢᱤ ᱦᱤᱞᱳᱜ᱾ ᱛᱮᱦᱮᱧ ᱦᱤᱞᱳᱜ ᱯᱮ ᱢᱟᱦᱟ ᱞᱮ ᱦᱩᱭᱩᱜ ᱠᱟᱱᱟ, ᱱᱚᱰᱮ ᱜᱮ ᱢᱮᱱᱟᱜ ᱞᱮᱭᱟ᱾ ᱟᱨ ᱥᱟᱱᱟᱢ ᱢᱤᱥᱨᱟ ᱠᱚ ᱟᱛᱮ ᱱᱚᱣᱟ ᱫᱚᱠᱟᱱ ᱫᱚᱞᱮ ᱠᱷᱩᱞᱟᱹᱣ ᱟᱠᱟᱫᱟ᱾ ᱟᱨ ᱪᱮᱠᱟ ᱠᱤᱨᱤᱧ ᱟᱹᱠᱷᱨᱤᱧᱚᱜ ᱠᱟᱱᱟ? ᱠᱤᱨᱤᱧ ᱟᱹᱠᱷᱨᱤᱧ ᱱᱤᱭᱟᱹ ᱫᱷᱟᱣ ᱫᱚ ᱡᱮᱢᱚᱱ ᱯᱳᱭᱞᱳ ᱦᱤᱞᱳᱜ ᱡᱮᱢᱚᱱ ᱦᱩᱭ ᱞᱮᱱᱟ, ᱦᱚᱞᱟ ᱦᱚᱸ ᱴᱷᱤᱠ ᱢᱚᱴᱟᱢᱩᱴᱤ ᱪᱟᱞᱟᱜ ᱠᱟᱱ ᱛᱟᱦᱮᱸᱜᱼᱟ, ᱢᱮᱱᱠᱷᱟᱱ ᱛᱮᱦᱮᱧ ᱫᱚ ᱥᱮᱛᱟᱜ ᱡᱟᱦᱟᱸ ᱞᱮᱠᱟ ᱦᱩᱭ ᱞᱮᱱᱟ, ᱱᱤᱛᱚᱜ ᱫᱚ ᱠᱟᱹᱴᱤᱡ ᱠᱚᱢ ᱧᱚᱜ ᱜᱮ ᱵᱩᱡᱷᱟᱹᱜ ᱠᱟᱱᱟ᱾ ᱱᱮᱥ ᱪᱤᱠᱟ ᱠᱚ ᱦᱚᱲ ᱠᱟᱱᱟ ᱯᱟᱴᱟᱵᱤᱸᱫᱟᱹ ᱨᱮ? ᱞᱟᱦᱟ ᱥᱮᱨᱢᱟ ᱠᱷᱚᱱ ᱫᱚ ᱱᱤᱭᱟᱹ ᱫᱷᱟᱣ ᱫᱚ ᱟᱹᱰᱤ ᱠᱚᱢ᱾ ᱠᱚᱢ ᱜᱮ? ᱮᱠᱫᱚᱢ ᱠᱚᱢ ᱜᱮᱭᱟ ᱠᱚ᱾ ᱛᱚ ᱜᱟᱹᱰᱤ ᱢᱟ ᱡᱟᱹᱥᱛᱤ ᱧᱮᱞᱚᱜ ᱠᱟᱱᱟ ᱟᱹᱰᱤ᱾ ᱵᱟᱝᱟ, ᱞᱟᱦᱟ ᱫᱷᱟᱣ ᱫᱚ ᱦᱮᱡ ᱞᱮᱱᱟ ᱯᱨᱟᱭ 250 ᱠᱷᱚᱱ ᱪᱮᱛᱟᱱ ᱵᱟᱥ ᱵᱚᱞᱚ ᱞᱮᱱᱟ, ᱢᱮᱱᱠᱷᱟᱱ ᱱᱤᱭᱟᱹ ᱫᱷᱟᱣ ᱫᱚ 60-62 ᱜᱟᱱ ᱵᱟᱥ ᱵᱚᱞᱚ ᱟᱠᱟᱱᱟ᱾ ᱪᱟᱹᱠᱨᱤ ᱧᱟᱢ ᱫᱚ ᱢᱟᱨᱟᱝ ᱠᱟᱛᱷᱟ ᱫᱚ ᱵᱟᱝ, ᱯᱟᱲᱦᱟᱣ ᱞᱮᱠᱷᱟᱱ ᱜᱮ ᱪᱟᱹᱠᱨᱤ ᱧᱟᱢ ᱦᱩᱭᱩᱜᱼᱟ, ᱢᱟᱨᱟᱝ ᱠᱟᱛᱷᱟ ᱫᱚ ᱵᱟᱝ᱾ ᱠᱟᱹᱢᱤ ᱦᱩᱭᱩᱜᱼᱟ, ᱠᱟᱹᱢᱤ ᱠᱟᱛᱮ ᱡᱚᱢ ᱦᱩᱭᱩᱜᱼᱟ᱾ ᱟᱨ ᱚᱱᱠᱟ ᱞᱮᱠᱟ ᱛᱮᱜᱮ ᱠᱩᱲᱤ ᱜᱤᱫᱽᱨᱟᱹ ᱠᱚᱧ ᱞᱟᱹᱭ ᱟᱠᱚ ᱠᱟᱱᱟ ᱡᱮ ᱵᱟᱝᱟ, ᱢᱤᱫ ᱥᱟᱶ ᱛᱮᱵᱚᱱ ᱪᱚᱞᱚ ᱵᱚᱱ ᱠᱟᱹᱢᱤᱭᱟ᱾ ᱛᱮᱦᱮᱧ ᱢᱤᱫ ᱥᱟᱶ ᱛᱮᱵᱚᱱ ᱠᱟᱹᱢᱤᱭᱟ, ᱦᱟᱯᱮᱱ ᱫᱤᱱ ᱡᱟᱦᱟᱸ ᱛᱤᱥ ᱟᱨᱚ ᱟᱯᱮ ᱟᱯᱮ ᱛᱮᱜᱮ ᱱᱟᱣᱟ ᱱᱟᱣᱟ ᱠᱟᱹᱢᱤ ᱯᱮ ᱧᱟᱢᱟ, ᱱᱟᱣᱟ ᱱᱟᱣᱟ ᱵᱮᱵᱽᱥᱟ ᱯᱮ ᱠᱷᱩᱞᱟᱹᱣ ᱫᱟᱲᱮᱭᱟᱜᱼᱟ, ᱢᱳᱴᱤᱵᱷᱮᱥᱚᱱ ᱦᱮᱡ ᱫᱟᱲᱮᱭᱟᱜᱼᱟ ᱟᱯᱮᱭᱟᱜ ᱢᱚᱱᱮ ᱨᱮ᱾ ᱟᱯᱮ ᱯᱮ ᱞᱟᱹᱭᱟ, "ᱵᱟᱝᱟ, ᱤᱧ ᱦᱚᱸ ᱞᱟᱦᱟ ᱦᱩᱭᱩᱜ ᱛᱤᱧᱟ, ᱱᱚᱣᱟ ᱵᱮᱵᱽᱥᱟ ᱛᱟᱞᱟ ᱛᱮᱜᱮ ᱤᱧᱟᱹᱜ ᱥᱚᱝᱥᱟᱨ ᱪᱟᱞᱟᱜ ᱛᱤᱧᱟ᱾" ᱵᱚᱭᱦᱟ ᱠᱚ, ᱵᱷᱤᱰᱤᱭᱳ ᱯᱮ ᱧᱮᱞ ᱠᱮᱫᱟ, ᱡᱟᱦᱟᱸ ᱫᱚ ᱱᱩᱭ ᱫᱤᱫᱤ ᱟᱹᱰᱤ ᱢᱚᱡᱽ ᱠᱟᱛᱷᱟᱭ ᱨᱚᱲ ᱠᱮᱫᱟ ᱟᱵᱚ ᱥᱚᱢᱟᱡᱽ ᱵᱟᱨᱮᱛᱮ᱾ ᱟᱨ ᱦᱟᱺᱰᱤ ᱟᱹᱠᱷᱨᱤᱧ ᱵᱚᱱᱫᱚᱭ ᱛᱟᱵᱚᱱ ᱯᱮ ᱟᱨ ᱡᱟᱦᱟᱱᱟᱜ ᱠᱤᱨᱤᱧ ᱟᱹᱠᱷᱨᱤᱧ ᱵᱮᱵᱽᱥᱟᱭ ᱛᱟᱵᱚᱱ ᱯᱮ, ᱛᱚᱵᱮ ᱟᱹᱱᱤᱡ ᱜᱮ ᱟᱵᱚᱣᱟᱜ ᱜᱷᱟᱨᱚᱸᱡᱽ ᱥᱮ ᱥᱚᱝᱥᱟᱨ ᱱᱟᱯᱟᱭ ᱛᱟᱦᱮᱱᱟ᱾ ᱟᱨ ᱡᱟᱦᱟᱸᱭ ᱠᱚ ᱚᱞᱚᱜ ᱠᱟᱱ ᱩᱱᱠᱩ ᱞᱟᱹᱜᱤᱫ ᱦᱚᱸ ᱢᱤᱫᱴᱮᱡ ᱥᱟᱸᱫᱮᱥᱮ ᱮᱢ ᱠᱟᱫᱟ, ᱟᱯᱮ ᱵᱟᱯᱮ ᱵᱩᱡᱷᱟᱹᱣ ᱞᱮᱫᱟ᱾ ᱡᱟᱦᱟᱸ ᱫᱚ ᱞᱟᱹᱭ ᱯᱮ ᱠᱟᱹᱱᱟᱹᱧ, ᱚᱞᱚᱜ ᱠᱟᱱ ᱠᱚ ᱥᱮ ᱯᱟᱲᱦᱟᱜ ᱠᱟᱱ ᱠᱚ, ᱟᱭᱮ ᱵᱤᱭᱮ ᱠᱚ ᱯᱟᱥ ᱠᱟᱜ, ᱩᱱᱠᱩ ᱦᱚᱸ ᱞᱟᱡᱟᱣ ᱵᱚᱛᱚᱨ ᱵᱟᱹᱜᱤ ᱠᱟᱛᱮ ᱟᱯᱮ ᱢᱤᱦᱱᱟᱹᱛ ᱛᱟᱵᱚᱱ ᱯᱮ᱾ ᱡᱩᱫᱤ ᱢᱤᱦᱱᱟᱹᱛ ᱠᱷᱟᱡ ᱟᱢ ᱯᱟᱭᱥᱟᱢ ᱟᱨᱡᱟᱣᱟ, ᱚᱱᱟ ᱯᱟᱭᱥᱟ ᱚᱠᱟᱨᱮᱢ ᱯᱷᱟᱥᱟᱣᱟ? ᱱᱚᱠᱨᱤ ᱨᱮᱢ ᱯᱷᱟᱥᱟᱣᱟ᱾ ᱛᱚᱢ ᱯᱷᱟᱥᱟᱣ ᱞᱮᱠᱷᱟᱡ ᱟᱢ ᱱᱚᱠᱨᱤᱢ ᱧᱟᱢ ᱠᱮᱫ ᱜᱮ᱾ ᱡᱩᱫᱤ ᱟᱢ ᱞᱟᱡᱟᱜ ᱟᱢ, ᱵᱚᱛᱚᱨᱚᱜ ᱟᱢ, ᱛᱚ ᱵᱟᱢ ᱠᱟᱹᱢᱤᱭᱟ, ᱛᱚ ᱟᱢ ᱴᱷᱮᱡ ᱪᱮᱫ ᱯᱟᱭᱥᱟ ᱛᱟᱦᱮᱱᱟ? ᱥᱮ ᱜᱚᱜᱚ ᱵᱟᱵᱟ ᱴᱷᱮᱡ ᱛᱤᱱᱟᱹᱜ ᱯᱟᱭᱥᱟ ᱢᱮᱱᱟᱜ ᱠᱟᱫᱟ? ᱱᱤᱛᱚᱜ ᱡᱟᱦᱟᱸ ᱫᱚ ᱱᱚᱠᱨᱤ ᱨᱮ ᱞᱟᱜᱟᱜ ᱠᱟᱱᱟ 1.5 ᱞᱟᱠᱷ, 2 ᱞᱟᱠᱷ, 3 ᱞᱟᱠᱷ, 5 ᱞᱟᱠᱷ, 10 ᱞᱟᱠᱷ ᱱᱚᱝᱠᱟ ᱞᱟᱜᱟᱜ ᱠᱟᱱᱟ᱾ ᱡᱩᱫᱤ ᱟᱢ ᱵᱟᱢ ᱢᱮᱦᱱᱚᱛᱟ, ᱛᱚ ᱪᱤᱠᱟᱛᱮ ᱱᱚᱠᱨᱤᱢ ᱧᱟᱢᱟ? ᱟᱨᱮᱢ ᱯᱟᱲᱦᱟᱣ ᱢᱟᱢ ᱯᱟᱲᱦᱟᱣ ᱟᱠᱟᱫ, ᱡᱩᱫᱤ ᱯᱤᱡᱤ ᱟᱠᱟᱫᱟᱢ, ᱟᱭᱮ ᱟᱠᱟᱫᱟᱢ, ᱛᱚ ᱟᱢ ᱱᱚᱠᱨᱤᱢ ᱠᱷᱚᱡᱚᱜᱼᱟ᱾ ᱢᱮᱱᱠᱷᱟᱱ ᱱᱚᱠᱨᱤ ᱛᱮᱫᱚ ᱚᱱᱮ ᱠᱚ ᱢᱮᱱ ᱞᱮᱠᱟ ᱯᱟᱭᱥᱟ ᱞᱟᱜᱟᱜᱼᱟ, ᱛᱚᱵᱮ ᱟᱹᱱᱤᱡ ᱜᱮ ᱟᱢ ᱴᱷᱮᱡ ᱱᱚᱠᱨᱤ ᱧᱟᱢᱚᱜᱼᱟ᱾ ᱛᱚ ᱵᱚᱭᱦᱟ ᱠᱚ, ᱟᱯᱮ ᱢᱮᱦᱱᱚᱛ ᱛᱟᱵᱚᱱ ᱯᱮ, ᱵᱮᱜᱚᱨ ᱞᱟᱡᱟᱣ ᱛᱮ, ᱵᱮᱜᱚᱨ ᱥᱚᱨᱚᱢ ᱛᱮ᱾ ᱟᱹᱰᱤ ᱢᱚᱡᱽ ᱠᱟᱛᱷᱟᱭ ᱨᱚᱲ ᱠᱮᱫᱟ ᱱᱚᱣᱟ ᱠᱚ ᱱᱩᱭ ᱫᱤᱫᱤ᱾ ᱫᱮᱞᱟ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞ ᱠᱟᱛᱟᱭ ᱜᱮ᱾ ᱞᱟᱡᱟᱣ ᱨᱮᱱᱟᱜ ᱫᱚ ᱪᱮᱫ ᱦᱚᱸ ᱵᱟᱹᱱᱩᱜᱼᱟ᱾ ᱠᱟᱹᱢᱤ ᱦᱩᱭᱩᱜᱼᱟ, ᱢᱤᱫ ᱵᱤᱛᱟᱹ ᱞᱟᱡ ᱠᱟᱱ, ᱢᱤᱫ ᱵᱤᱛᱟᱹ ᱞᱟᱡ, ᱟᱨ ᱚᱱᱟ ᱢᱤᱫ ᱵᱤᱛᱟᱹ ᱞᱟᱡ ᱫᱚ ᱛᱤᱥ ᱦᱚᱸ ᱵᱟᱝ ᱵᱤᱜᱼᱟ᱾ ᱚᱱᱟ ᱞᱟᱹᱜᱤᱫ ᱛᱮ ᱞᱟᱜᱟᱜᱼᱟ ᱠᱟᱹᱢᱤ᱾ ᱮᱠᱷᱮᱱ ᱠᱚᱭ ᱛᱮᱫᱚ ᱛᱤᱱᱟᱹᱜ ᱮᱢ ᱮᱢᱟᱢᱟᱭ ᱦᱚᱲ ᱫᱚ? ᱠᱟᱹᱢᱤ ᱢᱮ ᱟᱨ ᱡᱚᱢ ᱢᱮ, ᱨᱟᱹᱥᱠᱟᱹ ᱨᱮ ᱛᱟᱦᱮᱱ ᱢᱮ᱾ ᱮᱱᱠᱷᱟᱱ ᱟᱵᱚᱨᱮᱱ ᱥᱟᱶᱛᱟ ᱥᱚᱢᱟᱡᱽ ᱨᱮᱱ ᱟᱭᱳ ᱦᱚᱲ ᱠᱚ ᱠᱷᱟᱹᱛᱤᱨ, ᱚᱱᱟ ᱥᱮ ᱫᱟᱹᱭ ᱢᱟᱹᱭ ᱠᱚ ᱠᱷᱟᱹᱛᱤᱨ ᱪᱮᱫ ᱢᱮᱥᱮᱡᱽ ᱛᱟᱦᱮᱱᱟ? ᱟᱯᱮ ᱦᱚᱸ ᱫᱮᱞᱟ ᱞᱟᱦᱟ ᱦᱤᱡᱩᱜ ᱛᱟᱵᱚᱱ ᱯᱮ᱾ ᱦᱟᱺᱰᱤ ᱟᱹᱠᱷᱨᱤᱧ, ᱯᱟᱹᱣᱨᱟᱹ ᱟᱹᱠᱷᱨᱤᱧ ᱫᱚ ᱵᱟᱝ, ᱡᱚᱢᱟᱜ ᱦᱚᱸ ᱟᱹᱠᱷᱨᱤᱧ ᱜᱟᱱᱚᱜᱼᱟ, ᱥᱮ ᱟᱨᱚ ᱞᱩᱜᱽᱲᱤ ᱞᱟᱯᱚ ᱦᱚᱸ ᱟᱹᱠᱷᱨᱤᱧ ᱜᱟᱱᱚᱜᱼᱟ, ᱟᱨᱚ ᱱᱟᱱᱟ ᱨᱚᱠᱚᱢ ᱵᱮᱵᱽᱥᱟ ᱦᱮᱱᱟᱜᱼᱟ, ᱡᱟᱦᱟᱸ ᱫᱚ ᱚᱲᱟᱜ ᱨᱮ ᱫᱩᱲᱩᱵ ᱠᱟᱛᱮ ᱦᱚᱸ ᱠᱚᱨᱟᱣ ᱜᱟᱱᱚᱜᱼᱟ᱾ ᱤᱧᱤᱧ ᱞᱟᱹᱭᱟ, ᱢᱟᱹᱭ ᱛᱟᱠᱚ, ᱫᱟᱹᱭ ᱛᱟᱠᱚ, ᱥᱟᱱᱟᱢ ᱦᱚᱲᱜᱮ ᱱᱚᱝᱠᱟ ᱠᱟᱹᱢᱤ ᱨᱮ ᱞᱟᱦᱟ ᱦᱤᱡᱩᱜ ᱛᱟᱵᱚᱱ ᱯᱮ᱾ ᱟᱨ ᱡᱩᱫᱤ ᱠᱚ ᱞᱟᱦᱟ ᱦᱤᱡᱩᱜᱼᱟ, ᱪᱮᱫ ᱥᱩᱵᱤᱫᱷᱟ ᱦᱩᱭᱩᱜ ᱛᱟᱵᱚᱱᱟ ᱟᱵᱚᱱᱟᱜ ᱥᱟᱶᱛᱟ ᱥᱚᱢᱟᱡᱽ ᱵᱟ ᱟᱵᱚᱱᱟᱜ ᱠᱷᱮᱛᱨᱮ ᱨᱮ? ᱥᱟᱶᱛᱟ ᱥᱚᱢᱟᱡᱽ ᱛᱤᱱᱟᱹᱜ ᱜᱟᱱ ᱞᱟᱦᱟᱜᱼᱟ ᱵᱟᱝ ᱞᱟᱦᱟᱜᱼᱟ, ᱛᱚᱵᱮ ᱤᱧᱟᱹᱜ ᱥᱚᱝᱥᱟᱨ ᱫᱚ ᱱᱟᱯᱟᱭ ᱡᱩᱛ ᱛᱤᱧ ᱫᱚᱦᱚ ᱫᱟᱲᱮᱭᱟᱜᱼᱟ, ᱤᱧ ᱫᱚ ᱱᱚᱣᱟ ᱜᱤᱧ ᱢᱚᱱᱮᱭᱟ᱾ ᱟᱨ ᱱᱤᱡᱮ ᱞᱟᱦᱟ ᱞᱮᱱᱠᱷᱟᱱ ᱜᱮ, ᱚᱱᱮ ᱠᱟᱛᱷᱟ ᱨᱮ ᱞᱟᱹᱭᱟ ᱠᱚ ᱥᱮ, ᱱᱤᱡᱮ ᱡᱟᱦᱟᱸᱢ ᱧᱮᱞᱟ, ᱱᱤᱡᱮ ᱡᱩᱫᱤᱢ ᱞᱟᱦᱟᱜᱼᱟ, ᱛᱚᱵᱮ ᱮᱱᱟᱜ ᱜᱮ ᱥᱚᱢᱟᱡᱮᱢ ᱞᱟᱦᱟᱜᱼᱟ᱾ ᱛᱟᱦᱚᱞᱮ ᱱᱤᱡᱮ ᱞᱟᱦᱟ ᱞᱟᱦᱟ ᱦᱩᱭᱩᱜᱼᱟ, ᱛᱚᱵᱮᱱᱟ ᱥᱚᱢᱟᱡᱮᱢ ᱞᱟᱦᱟ ᱤᱫᱤ ᱫᱟᱲᱮᱭᱟᱜᱼᱟ᱾ ᱮᱠᱟᱞ᱾ ᱟᱨ ᱫᱤᱫᱤ, ᱟᱢ ᱚᱱᱠᱟ ᱥᱤᱵᱤᱞ ᱥᱚᱲᱚᱢ ᱡᱚᱢ ᱧᱩ ᱠᱟᱛᱮ ᱨᱮᱦᱚᱸ ᱢᱟᱹᱱᱢᱤ ᱡᱟᱛᱮ ᱨᱟᱹᱥᱠᱟᱹ ᱠᱚ ᱵᱩᱡᱷᱟᱹᱣᱟ, ᱞᱟᱹᱭᱟ ᱠᱚ ᱡᱮ, "ᱵᱟᱝᱟ, ᱚᱸᱰᱮᱧ ᱡᱚᱢ ᱞᱮᱫᱟ, ᱫᱤᱭᱟᱹᱭᱟᱜ ᱫᱚᱠᱟᱱ ᱨᱤᱧ ᱡᱚᱢ ᱞᱮᱫᱟ", ᱚᱱᱟ ᱡᱟᱛᱮ ᱠᱚ ᱩᱭᱦᱟᱹᱨ ᱫᱚᱦᱚᱭ ᱢᱟ ᱛᱮᱦᱮᱧ᱾ ᱚᱱᱟ ᱠᱷᱟᱹᱛᱤᱨ ᱛᱮ ᱟᱞᱮ ᱞᱮ ᱥᱮᱴᱮᱨ ᱟᱠᱟᱱᱟ ᱱᱚᱰᱮ ᱯᱟᱴᱟᱵᱤᱸᱫᱟᱹ ᱯᱚᱨᱚᱵᱽ ᱴᱟᱺᱰᱤ ᱨᱮ᱾ ᱡᱟᱦᱟᱸᱭ ᱠᱚ ᱱᱤᱛᱚᱜ ᱵᱟᱯᱮ ᱦᱮᱡ ᱟᱠᱟᱱᱟ, ᱱᱮᱦᱚᱨ ᱛᱟᱦᱮᱱ ᱠᱟᱱᱟ, ᱫᱮᱞᱟ ᱢᱤᱫ ᱫᱷᱟᱣ ᱪᱟᱠᱷᱟ ᱛᱚᱨᱟᱜ ᱯᱮ, ᱟᱞᱮ ᱚᱠᱟ ᱞᱮᱠᱟ ᱞᱮ ᱵᱮᱱᱟᱣ ᱟᱠᱟᱫᱟ, ᱟᱞᱮ ᱞᱮᱠᱟᱛᱮ, ᱟᱞᱮ ᱨᱮᱭᱟᱜ ᱛᱤ ᱛᱮ ᱵᱮᱱᱟᱣ ᱞᱟᱹᱰᱩ ᱥᱟᱶᱛᱮ ᱡᱟᱦᱟᱸ ᱡᱚᱢᱟᱜ ᱠᱚ ᱢᱮᱱᱟᱜᱼᱟ, ᱡᱷᱚᱛᱚ ᱜᱮ ᱟᱞᱮᱭᱟᱜ ᱛᱤ ᱛᱮ ᱵᱮᱱᱟᱣ ᱠᱟᱱᱟ᱾ ᱡᱟᱦᱟᱸ ᱠᱚᱯᱮ ᱧᱮᱞ ᱠᱮᱫᱟ, ᱡᱟᱦᱟᱸ ᱫᱚ ᱩᱱᱤ ᱫᱤᱫᱤ ᱪᱮᱫ ᱠᱚᱭ ᱫᱚᱠᱟᱱ ᱠᱟᱫᱟ, ᱧᱮᱞ ᱠᱮᱫᱟ ᱯᱮ᱾ ᱟᱨ ᱟᱹᱰᱤ ᱢᱚᱡᱽ ᱜᱮ ᱱᱚᱣᱟ ᱛᱟᱨᱠᱤᱵ ᱥᱮ ᱩᱯᱟᱹᱭᱮ ᱪᱟᱹᱞᱩ ᱟᱠᱟᱫᱟ᱾ ᱟᱨ ᱚᱞᱚᱜ ᱠᱚ ᱯᱟᱲᱦᱟᱜ ᱠᱚ ᱠᱩᱲᱤ ᱜᱤᱫᱽᱨᱟᱹ ᱠᱚᱭ ᱟᱹᱭᱩᱨᱮᱫ ᱠᱚᱣᱟ, ᱟᱡ ᱥᱟᱶᱛᱮ ᱫᱚᱦᱚᱭᱮᱫ ᱠᱚᱣᱟᱭ ᱟᱨ ᱟᱹᱰᱤ ᱢᱚᱡᱽ ᱩᱱᱠᱩ ᱫᱚᱦᱚᱭᱮᱫ ᱠᱚᱣᱟᱭ, ᱡᱟᱦᱟᱸ ᱫᱚ ᱩᱱᱤ ᱪᱮᱫ ᱠᱚ ᱠᱟᱱᱟ, ᱱᱚᱝᱠᱟᱭ ᱯᱮ ᱦᱟᱱᱠᱟᱭ ᱯᱮ, ᱛᱚᱵᱮ ᱟᱹᱱᱤᱡ ᱜᱮ ᱟᱵᱚᱣᱟᱜ ᱥᱚᱝᱥᱟᱨ ᱥᱚᱢᱟᱡᱽ ᱞᱟᱦᱟᱱᱛᱤ ᱥᱮᱫ ᱪᱟᱞᱟᱜᱼᱟ᱾ ᱟᱨ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱞᱟᱭᱤᱠ ᱛᱚᱨᱟᱣ ᱛᱟᱵᱚᱱ ᱯᱮ᱾ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱣ ᱛᱟᱵᱚᱱ ᱯᱮ᱾ ᱟᱨ ᱱᱚᱣᱟ ᱵᱷᱤᱰᱤᱭᱳ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾